ᱱᱩᱭ ᱫᱚ ᱡᱚᱡᱚᱢ ᱠᱟᱱᱟ᱾ ᱧᱮᱞ ᱧᱟᱢᱮ ᱠᱟᱹᱱᱟᱹᱧ ᱥᱮ ᱵᱟᱹᱧ ᱧᱮᱞ ᱧᱟᱢᱮ ᱠᱟᱱᱟ? ᱦᱮᱸ, ᱦᱟᱯᱳᱭ ᱟᱞᱚᱢ ᱦᱚᱞᱟᱭᱟ᱾ ᱱᱩᱭ ᱫᱚ ᱚᱱᱮ ᱠᱚ ᱢᱮᱱᱟ, ᱟᱞᱮ ᱥᱟᱨᱡᱚᱢ ᱴᱚᱞᱟ ᱨᱮ ᱵᱟᱨᱭᱟ ᱯᱮᱭᱟ ᱦᱟᱹᱬᱩ ᱠᱚ ᱦᱮᱡ ᱠᱟᱱᱟ᱾ ᱦᱚᱲ ᱛᱮᱫᱚ ᱦᱟᱹᱬᱩ ᱵᱚᱱ ᱢᱮᱛᱟᱣ ᱠᱚᱣᱟ, ᱫᱤᱠᱩ ᱛᱮᱫᱚ ᱠᱚ ᱢᱮᱛᱟᱣ ᱠᱚᱣᱟ ᱵᱟᱱᱚᱨ᱾ ᱟᱫᱚ ᱱᱚᱜᱼᱚᱭ ᱯᱤᱴᱷᱟᱹ ᱠᱚ ᱮᱢ ᱠᱟᱣᱫᱮᱭᱟ, ᱟᱹᱰᱤ ᱢᱚᱡᱽ ᱛᱮ ᱡᱚᱢ ᱮᱫᱟ᱾ ᱪᱮᱫᱟᱜ ᱱᱩᱠᱩ ᱦᱚᱸ ᱥᱮᱫᱟᱭ ᱟᱵᱚ ᱠᱚ ᱦᱚᱲ ᱠᱚ ᱢᱮᱱᱟ ᱵᱚᱞᱮ ᱟᱵᱚ ᱫᱚ ᱵᱟᱱᱟᱨ ᱠᱷᱚᱡ ᱜᱮᱵᱚᱱ ᱨᱩᱯᱟᱱᱛᱚᱨᱚᱱ ᱠᱟᱛᱮ ᱵᱚᱱ ᱦᱩᱭ ᱠᱟᱱᱟ᱾ ᱟᱫᱚ ᱚᱱᱟ ᱫᱚ ᱱᱩᱭ ᱫᱚ ᱦᱟᱹᱬᱩ ᱠᱟᱱᱟ, ᱦᱟᱹᱬᱩ᱾ ᱟᱫᱚ ᱦᱟᱹᱬᱩ ᱫᱚ ᱚᱱᱮ ᱠᱚ ᱢᱮᱱᱟ ᱨᱟᱢ ᱞᱚᱠᱷᱚᱱ ᱞᱟᱹᱲᱦᱟᱹᱭ ᱡᱚᱠᱷᱮᱡ ᱚᱠᱟ ᱫᱚ ᱦᱟᱹᱬᱩ ᱜᱮ, ᱨᱟᱢ ᱡᱚᱠᱷᱚᱱᱟᱜ ᱞᱟᱹᱲᱦᱟᱹᱭ ᱡᱚᱠᱷᱮᱡ ᱚᱱᱟ ᱨᱟᱵᱚᱱ ᱥᱟᱶᱛᱮ ᱚᱠᱟ ᱫᱚ ᱞᱟᱹᱲᱦᱟᱹᱭ ᱦᱩᱭ ᱞᱮᱱ ᱛᱟᱭ, ᱩᱱᱠᱩ ᱦᱟᱹᱬᱩ ᱠᱚ ᱞᱟᱹᱲᱦᱟᱹᱭ ᱞᱮᱱᱟ᱾ ᱟᱫᱚ ᱩᱱᱠᱩ ᱨᱮᱱ ᱦᱟᱹᱬᱩ ᱨᱮᱱ ᱵᱚᱝᱥᱚᱡᱽ ᱠᱟᱱ ᱜᱮᱭᱟ ᱠᱚ᱾ ᱟᱫᱚ ᱦᱟᱹᱬᱩ ᱟᱨ ᱦᱚᱲ ᱫᱚ ᱵᱚᱞᱮ ᱢᱚᱴᱟᱢᱩᱴᱤ ᱟᱵᱚ ᱠᱟᱱ ᱜᱮᱭᱟ ᱵᱚᱱ᱾ ᱟᱫᱚ ᱱᱚᱜᱼᱚ ᱱᱚᱝᱠᱟ ᱦᱟᱹᱬᱩ ᱱᱚᱜᱼᱚᱭ ᱡᱚᱢ ᱮᱫᱟ, ᱟᱨᱦᱚᱸ ᱮᱢᱟᱭ ᱯᱮ᱾ ᱟᱞᱚᱯᱮ ᱪᱮᱫ ᱯᱮ ᱢᱮᱛᱟᱭᱟ, ᱦᱟᱹᱬᱩ ᱠᱚᱫᱚ ᱱᱚᱜᱼᱚ ᱱᱚᱝᱠᱟ ᱡᱚᱢ᱾ ᱪᱤᱠᱟᱹᱭᱟᱢ, ᱱᱩᱠᱩ ᱦᱚᱸ ᱱᱤᱛᱚᱜ ᱫᱚ ᱡᱟᱝᱞᱤ ᱡᱟᱱᱣᱟᱨ ᱨᱮᱠᱚ ᱜᱤᱱᱛᱤᱜ ᱠᱟᱱᱟ ᱠᱚ, ᱱᱩᱠᱩ ᱫᱚ ᱦᱚᱲ ᱨᱮᱱ ᱯᱩᱨᱵᱚᱡᱽ ᱠᱟᱱᱟ ᱠᱚ ᱱᱩᱠᱩ ᱫᱚ᱾ ᱟᱨ ᱱᱩᱭ ᱦᱟᱹᱬᱩ ᱫᱚ ᱱᱩᱭ ᱵᱚᱱ ᱧᱮᱞᱮ ᱠᱟᱱ, ᱮᱠᱫᱚᱢ ᱪᱮᱫ ᱞᱮᱠᱟᱭ ᱡᱚᱢ ᱮᱫᱟ ᱯᱤᱴᱷᱟᱹ᱾ ᱵᱚᱞᱮ ᱯᱤᱴᱷᱟᱹ ᱫᱚ ᱵᱟᱝ ᱠᱟᱱᱟ, ᱱᱚᱣᱟ ᱫᱚ ᱯᱟᱣᱨᱩᱴᱤ ᱠᱚ ᱮᱢ ᱠᱟᱣᱫᱮᱭᱟ, ᱮᱢ ᱠᱟᱣᱫᱮᱭᱟᱞᱮ᱾ ᱦᱟᱱᱛᱮ ᱠᱚᱭᱚᱜ ᱮᱫᱟ, ᱱᱚᱛᱮ ᱠᱚᱭᱚᱜ ᱮᱫᱟ, ᱡᱚᱢᱟᱜ ᱞᱮ ᱮᱢ ᱠᱟᱣᱫᱮᱭᱟ ᱱᱩᱭᱴᱟᱜ ᱦᱚᱸ᱾ ᱟᱨ ᱢᱤᱫᱴᱮᱡ ᱯᱟᱣᱨᱩᱴᱤ ᱦᱟᱛᱟᱣ ᱟᱹᱜᱩᱭ ᱯᱮ ᱫᱩ᱾ ᱯᱟᱣᱨᱩᱴᱤ ᱫᱩᱥᱮ 5 ᱴᱟᱠᱟᱧ ᱮᱢᱟᱢ ᱠᱟᱱᱟ, ᱦᱟᱛᱟᱣ ᱟᱹᱜᱩᱭ ᱯᱮ ᱤᱧ ᱥᱮᱫ ᱠᱷᱚᱱ᱾ ᱫᱩ, ᱚᱠᱚᱭᱴᱟᱜ ᱯᱮ ᱪᱟᱞᱟᱜᱼᱟ? ᱫᱩ, ᱚᱠᱚᱭᱴᱟᱜ ᱯᱮ ᱪᱟᱞᱟᱜᱼᱟ? ᱦᱟᱛᱟᱣ ᱟᱹᱜᱩᱭ ᱯᱮ ᱫᱩ, ᱤᱧ ᱯᱷᱳᱴᱳ ᱦᱟᱛᱟᱲ ᱫᱮᱭᱟ᱾ ᱟᱫᱚ ᱱᱩᱭ ᱮᱠᱫᱚᱢ ᱦᱟᱹᱬᱩ ᱧᱮᱞᱮ ᱢᱮ, ᱪᱮᱫ ᱞᱮᱠᱟᱭ ᱡᱚᱢ ᱮᱫᱟ, ᱟᱹᱰᱤ ᱡᱚᱵᱚᱨᱡᱚᱥᱛ ᱮ ᱡᱚᱢ ᱮᱫᱟ, ᱢᱚᱡᱽ᱾ ᱫᱩᱥᱮ, ᱫᱩᱥᱮ, ᱫᱩᱥᱮ ᱦᱟᱛᱟᱣ ᱟᱹᱜᱩ᱾ ᱫᱩ᱾ ᱛᱤᱱᱟᱹᱜ ᱛᱮ ᱧᱟᱢᱚᱜ ᱠᱟᱱᱟ ᱯᱟᱣᱨᱩᱴᱤ? ᱢᱤᱫᱴᱮᱡ ᱯᱟᱣᱨᱩᱴᱤ ᱨᱮ ᱛᱤᱱᱟᱹᱜ? ᱦᱮᱸ? 5 ᱴᱟᱠᱟ ᱢᱤᱫᱴᱮᱡ ᱨᱮ? ᱵᱟᱨᱭᱟ ᱟᱹᱜᱩᱭ ᱢᱮ᱾ ᱱᱤᱝᱠᱟᱱᱟᱜ ᱜᱮ᱾ ᱦᱟᱯᱳᱭ, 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 ᱦᱟᱯᱳᱭ᱾ ᱟᱫᱚ ᱱᱩᱭ ᱦᱟᱹᱬᱩ ᱫᱚ ᱟᱫᱷᱟᱭ ᱡᱚᱢ ᱠᱮᱫᱟ ᱟᱨ ᱵᱟᱹᱜᱤ ᱦᱚᱴᱚ ᱠᱮᱫᱟ᱾ ᱪᱮᱛᱟᱱ ᱫᱚ ᱱᱚᱛᱮ, ᱛᱚ ᱩᱱᱤ ᱴᱷᱮᱡ ᱪᱟᱞᱟᱣ ᱮᱱᱟ᱾ ᱱᱚᱝᱠᱟᱱ ᱛᱟᱭᱚᱢ ᱛᱮᱫᱚ ᱱᱩᱭ ᱫᱚ ᱱᱩᱠᱩ ᱢᱮᱱᱟᱜ ᱮᱠᱫᱚᱢ ᱵᱚᱡᱚᱨᱚᱝ ᱵᱚᱞᱤ ᱨᱮᱱ ᱤᱭᱟᱹ ᱠᱟᱱᱟ ᱠᱚ ᱵᱚᱞᱮ, ᱦᱚᱲ ᱠᱚ ᱦᱟᱹᱬᱩ᱾ ᱟᱫᱚ ᱱᱩᱭ ᱦᱟᱹᱬᱩ ᱫᱚ ᱱᱚᱜᱼᱚ ᱱᱚᱝᱠᱟ ᱫᱚ ᱵᱷᱩᱵᱽᱱᱮᱥᱚᱨ ᱴᱷᱮᱡ ᱮ ᱫᱩᱲᱩᱵ ᱮᱱᱟ ᱱᱩᱭ ᱦᱟᱹᱬᱩ ᱫᱚ᱾ ᱢᱟ ᱵᱷᱩᱵᱽᱱᱮᱥᱚᱨ, ᱟᱢ ᱦᱚᱸ ᱛᱷᱚᱲᱟ ᱜᱟᱱ ᱡᱟᱦᱟᱱᱟᱜ ᱟᱹᱜᱩᱣᱟᱭ ᱢᱮ ᱡᱚᱢᱟᱜ᱾ ᱵᱟᱝ, ᱩᱱᱤ ᱟᱢ ᱴᱷᱮᱡ ᱟᱥᱨᱟᱭᱮᱱᱟ ᱮᱱᱛᱮᱫ, ᱪᱤᱠᱟᱹᱭᱟᱢ? ᱱᱩᱭ ᱦᱚᱸ ᱦᱚᱲ ᱠᱟᱱ ᱜᱮᱭᱟᱭ ᱡᱤ, ᱡᱟᱦᱟᱸᱭ ᱤᱭᱟᱹ ᱫᱚᱭ ᱵᱟᱝ ᱠᱟᱱᱟ᱾ ᱦᱚᱲ ᱜᱮ ᱥᱮᱫᱟᱭ ᱫᱚ ᱟᱵᱚ ᱜᱮ, ᱟᱵᱚ ᱦᱚᱸ ᱦᱟᱹᱬᱩ ᱜᱮᱵᱚᱱ ᱛᱟᱦᱮᱱᱟ, ᱦᱟᱹᱬᱩ ᱠᱷᱚᱡ ᱵᱚᱱ ᱦᱚᱲ ᱨᱮᱵᱚᱱ ᱵᱚᱫᱚᱞ ᱨᱩᱯᱟᱱᱛᱚᱨᱚᱱ ᱠᱟᱱᱟ ᱵᱚᱱ᱾ ᱟᱫᱚ ᱦᱮᱸ, ᱵᱚᱥ, ᱵᱚᱥ, ᱵᱚᱥ᱾ ᱟᱢ ᱥᱮᱫ ᱠᱷᱚᱱ ᱢᱤᱫᱴᱮᱱ ᱵᱷᱩᱢᱟ ᱮᱢᱟᱭ ᱢᱮ᱾ ᱢᱟ, ᱤᱧ ᱞᱟᱹᱭᱟᱢ ᱠᱟᱱᱟ, ᱟᱢ ᱴᱷᱮᱱ ᱡᱟᱹᱨᱩᱲ, ᱟᱢ ᱴᱷᱮᱱ ᱦᱚᱸᱭ ᱟᱥᱨᱟᱜ ᱠᱟᱱᱟ᱾ ᱢᱟ, ᱢᱤᱫᱴᱮᱱ ᱛᱤᱭᱟᱹᱜ ᱟᱭ ᱢᱮ᱾ ᱛᱤᱭᱟᱹᱜ ᱟᱭ ᱯᱮᱥᱮ ᱵᱷᱩᱢᱟ ᱢᱤᱫᱴᱮᱱ ᱫᱟᱨᱮ᱾ ᱢᱟ, ᱢᱟ, ᱛᱤᱭᱟᱹᱜ ᱟᱭ ᱯᱮ᱾ ᱮᱭ, ᱟᱞᱚᱯᱮ ᱚᱱᱠᱟᱭᱮᱭᱟ᱾ ᱦᱟᱹᱱᱤᱴᱟᱜ ᱥᱩᱨᱟᱭ ᱯᱮᱥᱮ᱾ ᱫᱮᱱ, ᱤᱧ ᱮᱢᱟᱭ ᱦᱟᱸᱜ᱾ ᱪᱤᱠᱟ ᱵᱟᱭ ᱡᱚᱢᱟ?